ᱡᱚᱦᱟᱨ, ᱤᱧ ᱱᱤᱛᱚᱜ ᱢᱤᱱᱟᱹᱧᱟ ᱢᱚᱭᱩᱨᱵᱷᱚᱸᱡᱽ ᱨᱮᱱᱟᱝ ᱜᱟᱲ ᱵᱟᱡᱟᱨ, ᱵᱟᱝᱢᱟ ᱵᱟᱨᱤᱯᱚᱫᱟ ᱨᱮᱱᱟᱝ ᱥᱳᱱᱟᱢᱩᱦᱤ ᱵᱟᱹᱨᱱᱤ ᱜᱷᱟᱴ᱾ ᱛᱮᱦᱮᱧ ᱫᱚ 16 ᱡᱟᱱᱩᱣᱟᱨᱤ 2022 ᱠᱟᱱᱟ᱾ ᱡᱟᱣ ᱥᱮᱨᱢᱟ ᱜᱮ ᱱᱚᱣᱟ ᱜᱷᱟᱴ ᱨᱮ 16 ᱡᱟᱱᱩᱣᱟᱨᱤ ᱠᱷᱚᱱ ᱯᱮ ᱫᱤᱱ, 16, 17, 18, ᱯᱮ ᱫᱤᱱ ᱵᱚᱨᱥᱚ ᱥᱟᱨᱟ ᱨᱮ ᱡᱟᱦᱟᱸ ᱛᱤᱱᱟᱹᱜ ᱜᱚᱡ ᱜᱩᱨ ᱟᱠᱟᱱ ᱦᱟᱯᱲᱟᱢ ᱠᱚ ᱥᱚᱱᱮᱨ ᱥᱤᱫᱚᱜ ᱵᱟᱝᱢᱟ ᱡᱤᱞᱤᱧ ᱰᱟᱦᱟᱨ ᱞᱟᱹᱜᱤᱫ ᱱᱚᱣᱟ ᱜᱷᱟᱴ ᱛᱮᱠᱚ ᱟᱹᱜᱩ ᱠᱚᱣᱟ᱾ ᱱᱚᱣᱟ ᱜᱷᱟᱴ ᱨᱮ ᱛᱮᱦᱮᱧ ᱧᱮᱞ ᱮᱱᱟ, ᱠᱳᱵᱷᱤᱰ ᱟᱹᱱᱟᱹᱨᱤ ᱠᱚ ᱢᱟᱱᱟᱣ ᱵᱟᱛᱟᱣ ᱛᱩᱞᱩᱡ ᱛᱮᱦᱮᱧ ᱟᱹᱰᱤ ᱱᱟᱯᱟᱭ ᱛᱮ ᱱᱚᱣᱟ ᱜᱷᱟᱴ ᱨᱮ ᱡᱟᱝ ᱵᱟᱦᱟ ᱠᱚ ᱵᱚᱦᱮᱞ ᱠᱮᱜᱼᱟ᱾ ᱟᱹᱞᱤᱧ ᱦᱩᱭᱩᱜ ᱠᱟᱱᱟᱞᱤᱧ ᱵᱷᱚᱨᱚᱛ ᱴᱩᱰᱩ, ᱟᱹᱛᱩ ᱦᱩᱭᱩᱜ ᱠᱟᱱᱟ ᱢᱮᱜᱷᱟᱢᱟᱨᱤ᱾ ᱟᱞᱮ ᱡᱟᱦᱟᱸ ᱱᱚᱣᱟ ᱥᱳᱱᱟᱢᱩᱦᱤ ᱜᱷᱟᱴ ᱯᱚᱨᱚᱢᱯᱚᱨᱟ ᱡᱟᱣ ᱠᱷᱚᱱ ᱟᱹᱜᱤᱞ ᱦᱟᱯᱲᱟᱢ ᱠᱚᱣᱟᱜ ᱡᱟᱦᱟᱸ ᱡᱟᱝ ᱵᱟᱦᱟ ᱛᱩᱯᱩ ᱦᱤᱥᱟᱹᱵ ᱛᱮᱞᱮ ᱦᱮᱡ ᱞᱮᱱᱟ᱾ ᱡᱟᱦᱟᱸ ᱱᱚᱰᱮᱱᱟᱜ ᱵᱮᱵᱚᱥᱛᱷᱟ ᱠᱤ ᱱᱚᱰᱮ ᱢᱤᱫᱴᱟᱝ ᱢᱟᱱᱮ ᱠᱟᱹᱢᱤ ᱦᱚᱨᱟ ᱤᱫᱤ ᱠᱟᱛᱮ ᱱᱟᱯᱟᱭ ᱜᱮ, ᱵᱮᱥ ᱜᱮᱞᱮ ᱦᱮᱡ ᱮᱱᱟ, ᱛᱩᱯᱩᱭᱮᱱᱟᱞᱮ᱾ ᱟᱨ ᱱᱚᱜᱼᱚᱭ ᱱᱤᱛ ᱜᱮ ᱠᱟᱹᱢᱤ ᱦᱚᱨᱟ ᱠᱚᱞᱮ ᱥᱟᱹᱛ ᱠᱮᱜᱼᱟ᱾ ᱟᱫᱚ ᱱᱤᱛᱚᱜ ᱫᱚ ᱛᱩᱠᱟᱹ ᱥᱮᱱ ᱞᱮ ᱛᱟᱲᱟᱢ ᱤᱫᱤ ᱞᱟᱹᱜᱤᱫ᱾ ᱫᱷᱚᱱᱭᱚᱵᱟᱫ᱾ ᱤᱱᱟᱹᱜᱮ᱾ ᱱᱟᱥᱮᱱᱟᱜ ᱦᱩᱲᱟᱹᱜ ᱵᱚᱪᱚᱫ ᱠᱚ ᱧᱮᱞ ᱮᱱᱟ, ᱡᱟᱦᱟᱸ ᱡᱮ ᱟᱵᱚᱣᱟᱜ ᱥᱮᱨᱣᱟ ᱨᱮ ᱡᱟᱦᱟᱸ ᱵᱟᱹᱱᱩᱜᱼᱟ, ᱡᱮᱢᱚᱱ ᱠᱷᱚᱭ ᱠᱚ, ᱩᱠᱷᱲᱟᱹ ᱠᱚ, ᱪᱮ ᱞᱟᱹᱰᱩ ᱢᱤᱴᱷᱟᱹᱭ ᱠᱚ᱾ ᱱᱚᱣᱟ ᱫᱚᱵᱚ ᱦᱮᱡ ᱟᱠᱟᱱᱟ ᱟᱵᱚᱨᱮᱱ ᱚᱠᱚᱭ ᱠᱚ ᱱᱟᱜ ᱠᱚ ᱫᱟᱱᱟᱝ ᱟᱠᱟᱱᱟ, ᱵᱟᱝ ᱠᱚ ᱜᱚᱡ ᱜᱩᱨ ᱟᱠᱟᱱᱟ, ᱩᱱᱠᱩᱣᱟᱜ ᱡᱟᱝ ᱵᱟᱦᱟ ᱛᱩᱯᱩ ᱵᱚ ᱦᱮᱡ ᱟᱠᱟᱱᱟ᱾ ᱚᱱᱠᱟ ᱢᱟ ᱯᱩᱠᱷᱨᱤ ᱜᱷᱟᱴ ᱠᱚᱨᱮ ᱪᱮ ᱮᱢᱟᱱ ᱜᱷᱟᱴ ᱠᱚᱨᱮ ᱠᱚ ᱛᱩᱯᱩ ᱫᱟᱲᱮᱭᱟᱜᱼᱟ, ᱱᱟᱹᱭ ᱜᱷᱟᱴ ᱫᱚ ᱪᱮᱫᱟᱜ ᱵᱚ ᱦᱤᱡᱩᱜᱼᱟ? ᱟᱵᱚ ᱫᱚ ᱯᱩᱠᱷᱨᱤ ᱟᱨ ᱜᱷᱟᱴ ᱨᱮᱫᱚ ᱵᱟᱹᱪᱩᱜ ᱛᱟᱵᱚᱣᱟ᱾ ᱟᱵᱚ ᱫᱚ ᱦᱩᱭᱩᱜ ᱠᱟᱱᱟ ᱞᱤᱸᱜᱤᱱ ᱫᱟᱜ ᱨᱮ ᱵᱟᱝ ᱫᱩᱞ ᱧᱟᱯᱟᱢ ᱢᱤᱫ ᱟᱠᱟᱱ ᱫᱟᱜ ᱜᱷᱟᱴ ᱨᱮᱜᱮ ᱵᱚ ᱡᱟᱝ ᱵᱟᱦᱟ ᱫᱚᱵᱚ ᱵᱚᱦᱮᱞᱟ ᱢᱮᱱᱛᱮ ᱥᱮᱫᱟᱭ ᱠᱷᱚᱱ ᱠᱚ ᱫᱚᱦᱚ ᱟᱹᱜᱩ ᱟᱠᱟᱫ ᱛᱟᱵᱚᱣᱟ᱾ ᱚᱱᱟ ᱤᱫᱤ ᱠᱟᱛᱮᱫ ᱜᱮ ᱱᱟᱦᱟᱜ ᱱᱚᱰᱮ ᱫᱚᱵᱚ ᱥᱮᱴᱮᱨᱚᱜ ᱠᱟᱱᱟ, ᱛᱮᱵᱚ ᱛᱩᱯᱩᱭᱮᱫ ᱛᱮ ᱵᱟᱝ ᱵᱚ ᱵᱚᱦᱮᱞᱮᱜᱼᱟ᱾ ᱱᱚᱰᱮ ᱱᱟᱹᱭ ᱜᱷᱟᱴ ᱨᱮᱭᱟᱜ ᱠᱟᱹᱢᱤ ᱫᱚ ᱪᱮᱫ ᱞᱮᱠᱟ ᱵᱚ ᱠᱚᱨᱟᱣᱮᱫᱼᱟ? ᱱᱚᱰᱮ ᱱᱟᱹᱭ ᱜᱷᱟᱴ ᱨᱮᱭᱟᱜ ᱠᱟᱹᱢᱤ ᱛᱟᱵᱚ ᱵᱚ ᱠᱚᱨᱟᱣᱮᱫᱼᱟ᱾ ᱠᱚᱨᱟᱣ ᱢᱟ ᱱᱤᱛᱚᱜ ᱢᱟ ᱯᱟᱹᱦᱤᱞᱟᱜ ᱠᱷᱚᱱᱟᱜ ᱱᱤᱛᱚᱜ ᱢᱟ ᱟᱹᱰᱤᱜᱟᱱ ᱜᱮ ᱵᱚᱫᱚᱞ ᱧᱚᱜ ᱧᱮᱞᱚᱜ ᱠᱟᱱᱟ᱾ ᱛᱚ ᱯᱟᱹᱦᱤᱞ ᱫᱚ ᱟᱹᱰᱤ ᱱᱟᱯᱟᱭ ᱠᱚ ᱠᱟᱹᱢᱤ ᱠᱟᱱ ᱛᱟᱦᱮᱸ ᱫᱚ᱾ ᱟᱫᱚ ᱱᱤᱛᱚᱜ ᱫᱚ ᱵᱚ ᱠᱟᱹᱢᱤ ᱠᱟᱱᱟ, ᱠᱟᱹᱢᱤ ᱨᱮᱭᱟᱜ ᱡᱟᱭᱜᱟ ᱢᱤᱫᱴᱤᱡ ᱵᱟᱵᱚ ᱧᱟᱢ ᱫᱟᱲᱮᱭᱟᱜ ᱠᱟᱱᱟ᱾ ᱟᱵᱚᱣᱟᱜ ᱚᱠᱟ ᱨᱮᱵᱚ ᱫᱩᱲᱩᱵᱼᱟ, ᱟᱵᱚ ᱵᱚ ᱠᱟᱹᱢᱤᱭᱟ, ᱚᱱᱟ ᱫᱩᱲᱩᱵ ᱵᱟᱵᱚ ᱧᱟᱢᱮᱜᱼᱟ᱾ ᱡᱮ ᱛᱩᱯᱩᱱᱟᱵᱚ, ᱚᱱᱟ ᱦᱚᱸ ᱵᱟᱹᱪᱩᱜ ᱛᱟᱵᱚᱣᱟ ᱴᱷᱤᱠ ᱢᱮᱱᱛᱮ᱾ ᱟᱨ ᱱᱚᱣᱟ ᱨᱮᱢᱟ ᱡᱟᱭᱜᱟ ᱢᱟ ᱟᱹᱰᱤᱜᱟᱱ ᱟᱵᱚᱣᱟᱜ ᱡᱟᱭᱜᱟ ᱢᱟ ᱢᱮᱱᱟᱜ ᱟᱠᱚ ᱢᱮᱱᱛᱮ ᱠᱚ ᱞᱟᱹᱭᱮᱜᱼᱟ, ᱛᱚ ᱤᱠᱷᱟᱹᱡ ᱡᱟᱭᱜᱟ ᱫᱚ ᱵᱟᱵᱚ ᱧᱟᱢᱮᱜᱼᱟ᱾ ᱱᱤᱛᱚᱜ ᱵᱤᱱ ᱧᱮᱞ ᱠᱚᱵᱤᱱ, ᱟᱵᱚᱨᱮᱱ ᱡᱟᱦᱟᱸ ᱜᱮ ᱢᱮᱱᱟᱜ ᱠᱚᱣᱟ, ᱚᱱᱟ ᱪᱮᱛᱟᱱ ᱚᱱᱟ ᱠᱚ ᱛᱩᱛᱩ ᱯᱮᱴᱮᱜ ᱠᱟᱱᱟ᱾ ᱟᱨ ᱢᱤᱫᱴᱟᱝ ᱱᱚᱰᱮ ᱧᱮᱞᱚᱜ ᱠᱟᱱᱟ ᱜᱚᱢᱠᱮ, ᱠᱷᱚᱭ ᱟᱨ ᱢᱤᱴᱷᱟᱹᱭ ᱵᱚ ᱵᱚᱸᱜᱟᱭᱮᱫᱼᱟ, ᱡᱟᱦᱟᱸ ᱪᱮ ᱟᱵᱚ ᱥᱟᱱᱛᱟᱲ ᱥᱮᱨᱣᱟ ᱨᱮᱫᱚ ᱚᱱᱟ ᱫᱚ ᱵᱟᱹᱱᱩᱜᱼᱟ᱾ ᱚᱱᱟ ᱤᱫᱤ ᱠᱟᱛᱮ ᱪᱮᱫ ᱵᱤᱱ ᱞᱟᱹᱭᱟ? ᱚᱱᱟ ᱢᱟ ᱵᱟᱹᱱᱩᱜ ᱜᱮ ᱛᱟᱵᱚᱣᱟ᱾ ᱟᱵᱚ ᱫᱚ ᱦᱩᱭᱩᱜ ᱠᱟᱱᱟ ᱵᱮᱱᱟᱣ ᱠᱟᱛᱮ ᱯᱤᱴᱷᱟᱹ, ᱪᱚᱨ ᱯᱤᱴᱷᱟᱹ ᱠᱚ ᱢᱮᱛᱟᱜᱼᱟ, ᱵᱤᱱᱟᱹ ᱩᱞᱴᱟᱹᱣ ᱠᱟᱛᱮ ᱵᱚ ᱟᱹᱜᱩᱭ ᱨᱮᱭᱟᱜ ᱠᱟᱛᱷᱟ, ᱚᱱᱟ ᱵᱚ ᱵᱚᱸᱜᱟᱭ ᱨᱮᱭᱟᱜ ᱠᱟᱛᱷᱟ᱾ ᱛᱚ ᱱᱤᱛᱚᱜ ᱫᱚ ᱱᱟᱜ ᱟᱵᱚ ᱟᱵᱚ ᱛᱮᱜᱮ ᱵᱚ ᱟᱫᱮᱜ ᱛᱟᱵᱚᱣᱟ, ᱟᱵᱚᱨᱮᱱ ᱦᱟᱯᱲᱟᱢ ᱵᱚ ᱟᱫᱮᱫ ᱠᱚᱣᱟ, ᱟᱵᱚ ᱦᱚᱸᱵᱚ ᱟᱫᱚᱜ ᱠᱟᱱᱟ, ᱵᱟᱹᱭ ᱵᱟᱹᱭ ᱛᱮ ᱟᱵᱚ ᱦᱚᱸᱵᱚ ᱟᱫ ᱪᱟᱞᱟᱜ ᱠᱟᱱ ᱜᱮᱭᱟ᱾ ᱟᱵᱚ ᱫᱚ ᱡᱟᱣ ᱫᱚ ᱡᱟᱦᱟᱸ ᱛᱤᱱᱟᱹᱜ ᱚᱲᱟᱜ ᱠᱷᱚᱱ ᱱᱤᱨᱵᱟᱨ ᱠᱟᱛᱮᱫ ᱚᱲᱟᱜ ᱨᱮ ᱡᱟᱦᱟᱸ ᱛᱤᱱᱟᱹᱜ ᱯᱤᱴᱷᱟᱹ, ᱛᱟᱵᱮᱱ, ᱜᱩᱲ ᱠᱚ, ᱚᱱᱟ ᱠᱚ ᱟᱹᱜᱩ ᱠᱟᱛᱮᱫ ᱱᱚᱣᱟ ᱜᱷᱟᱴ ᱨᱮ ᱡᱟᱝ ᱵᱟᱦᱟ ᱵᱚᱦᱮᱞ ᱛᱟᱭᱚᱢ ᱵᱚ ᱵᱚᱸᱜᱟ ᱵᱩᱨᱩᱭ ᱛᱟᱦᱮᱸᱫ, ᱠᱤᱱᱛᱩ ᱚᱱᱟ ᱠᱚ ᱦᱩᱲᱟᱹᱜ ᱧᱮᱞ ᱮᱱᱟ᱾ ᱚᱱᱟ ᱤᱫᱤ ᱠᱟᱛᱮᱫ ᱠᱚᱢᱤᱴᱤ ᱜᱚᱢᱠᱮ ᱠᱚ ᱥᱟᱞᱟᱜ ᱦᱚᱸ ᱜᱟᱯᱟᱞᱢᱟᱨᱟᱣ ᱦᱩᱭᱮᱱᱟ᱾ ᱱᱚᱰᱮᱱ ᱠᱚ ᱠᱚᱢᱤᱴᱤ ᱫᱚᱠᱚ ᱦᱩᱭᱩᱜ ᱠᱟᱱᱟ ᱵᱷᱚᱸᱡᱽ ᱫᱤᱥᱚᱢ ᱯᱟᱨᱜᱟᱱᱟ ᱢᱚᱦᱚᱞ, ᱩᱱᱠᱩ ᱠᱚ ᱥᱟᱞᱟᱜ ᱜᱟᱯᱟᱞᱢᱟᱨᱟᱣ ᱦᱩᱭᱮᱱᱟ᱾ ᱟᱨ ᱢᱤᱫᱴᱟᱝ ᱦᱩᱲᱟᱹᱜ ᱧᱮᱞᱚᱜ ᱠᱟᱱᱟ ᱡᱮ ᱱᱚᱰᱮ ᱡᱟᱦᱟᱸ ᱫᱷᱚᱨᱚᱢ ᱰᱟᱠ ᱦᱤᱡᱩᱜ ᱠᱟᱱᱟ, ᱦᱚᱨ ᱛᱮ ᱦᱚᱸ ᱦᱩᱭᱩᱜ ᱪᱮ ᱱᱚᱰᱮ ᱡᱟᱝ ᱵᱟᱦᱟ ᱵᱚᱦᱮᱞ ᱡᱚᱦᱚᱜ ᱦᱚᱸ ᱦᱚᱨᱤᱵᱚᱞ ᱦᱚᱨᱤ ᱵᱤᱥᱛᱤ ᱠᱚ ᱰᱟᱠᱮᱜᱼᱟ᱾ ᱚᱱᱟ ᱦᱚᱸ ᱜᱚᱢᱠᱮ ᱠᱚ ᱥᱟᱞᱟᱜ ᱨᱚᱯᱚᱲ ᱦᱩᱭᱮᱱᱟ, ᱚᱱᱟ ᱤᱫᱤ ᱠᱟᱛᱮᱫ ᱦᱚᱸ ᱫᱟᱹᱭᱠᱟᱹ ᱠᱚ ᱮᱢ ᱟᱠᱟᱫ, ᱚᱱᱟ ᱠᱚ ᱵᱷᱤᱰᱤᱭᱳ ᱨᱮᱵᱚ ᱧᱮᱞᱟ᱾ ᱤᱧᱟᱹᱜ ᱧᱩᱛᱩᱢ ᱫᱚ ᱵᱟᱹᱡᱩᱱ ᱢᱩᱨᱢᱩ, ᱵᱷᱚᱸᱡᱽ ᱫᱤᱥᱚᱢ ᱯᱟᱨᱜᱟᱱᱟ᱾ ᱟᱪᱪᱷᱟ ᱜᱚᱢᱠᱮ, ᱛᱮᱦᱮᱧ ᱱᱚᱰᱮ ᱡᱟᱦᱟᱸ ᱡᱟᱝ ᱵᱟᱦᱟ ᱵᱚᱦᱮᱞ ᱦᱩᱭᱩᱜ ᱠᱟᱱᱟ, ᱱᱚᱰᱮ ᱢᱤᱫᱴᱟᱝ ᱧᱮᱞ ᱮᱱᱟ ᱡᱮ ᱠᱷᱚᱭ ᱟᱨ ᱢᱤᱴᱷᱟᱹᱭ ᱠᱚ ᱵᱚᱸᱜᱟᱭᱟ, ᱚᱱᱟ ᱢᱟ ᱟᱵᱚᱣᱟᱜ ᱥᱮᱨᱣᱟ ᱨᱮᱭᱟᱜ ᱵᱟᱝ ᱠᱟᱱᱟ, ᱚᱱᱟ ᱪᱮᱫ ᱞᱮᱠᱟ ᱨᱮ ᱵᱚᱸᱜᱟ ᱪᱟᱞᱟᱜᱼᱟ? ᱟᱪᱪᱷᱟ, ᱴᱷᱤᱠᱟ ᱵᱟᱹᱵᱩ, ᱟᱯᱮ ᱡᱟᱦᱟᱸ ᱞᱮᱠᱟ ᱯᱮ ᱠᱩᱞᱤ ᱯᱮ ᱫᱚᱦᱚ ᱟᱠᱟᱫᱼᱟ, ᱚᱱᱟ ᱠᱷᱚᱭ ᱛᱮᱫ ᱫᱚ ᱵᱟᱝ ᱠᱟᱱᱟ, ᱢᱤᱴᱷᱟᱹᱭ ᱛᱮᱫ ᱫᱚ ᱵᱚᱸᱜᱟᱜᱼᱟ᱾ ᱡᱟᱦᱟᱸ ᱛᱮᱫ ᱵᱚᱸᱜᱟᱜᱼᱟ, ᱱᱚᱰᱮ ᱠᱚ ᱵᱚᱸᱜᱟᱭᱟ ᱛᱟᱵᱚᱱ, ᱚᱱᱟ ᱫᱚ ᱚᱲᱟᱜ ᱨᱮᱱᱟᱜ ᱯᱚᱵᱤᱛᱨᱚ ᱡᱤᱱᱤᱥ ᱠᱚ ᱟᱹᱜᱩ ᱠᱟᱛᱮ ᱱᱚᱰᱮ ᱠᱚ ᱵᱚᱸᱜᱟᱭᱟ᱾ ᱮᱱᱠᱷᱟᱱ ᱱᱩᱠᱩ ᱱᱚᱰᱮ ᱚᱠᱟ ᱦᱟᱴ ᱨᱮᱱᱟᱜ ᱵᱟᱡᱟᱨ ᱨᱮᱱᱟᱜ ᱠᱚ ᱡᱟᱦᱟᱱᱟᱜ ᱡᱤᱱᱤᱥ ᱟᱹᱜᱩ ᱠᱟᱱᱛᱮ ᱱᱚᱰᱮ ᱠᱚ ᱵᱚᱸᱜᱟᱜ ᱠᱟᱱ ᱫᱚ ᱯᱤᱸᱰ ᱨᱮ, ᱚᱱᱟ ᱫᱚ ᱵᱚᱸᱜᱟ ᱨᱮᱱᱟᱜ ᱞᱟᱹᱠᱛᱤ ᱫᱚ ᱵᱟᱝ ᱠᱟᱱᱟ᱾ ᱟᱹᱵᱤᱱᱤᱡ ᱵᱮᱥ ᱦᱚᱲ ᱟᱨ ᱱᱟᱯᱟᱭ ᱦᱚᱲ ᱟᱨ ᱱᱤᱨᱟᱹᱭ ᱟᱨ ᱱᱟᱯᱟᱭ ᱛᱮ ᱛᱟᱦᱮᱱ ᱞᱟᱹᱜᱤᱫ ᱚᱱᱟ ᱫᱚᱠᱚ ᱟᱹᱜᱩᱭᱟ᱾ ᱢᱮᱱᱠᱷᱟᱱ ᱛᱮᱦᱮᱧ ᱠᱤᱨᱤᱧ ᱟᱹᱠᱷᱨᱤᱧ ᱠᱟᱛᱮ ᱡᱟᱦᱟᱸ ᱵᱚᱸᱜᱟᱜ ᱠᱟᱱᱟ, ᱚᱱᱟ ᱫᱚ ᱥᱟᱶᱛᱟ ᱨᱮᱱᱟᱜ ᱟᱹᱨᱤ ᱫᱚ ᱵᱟᱝ ᱠᱟᱱᱟ᱾ ᱟᱨ ᱢᱤᱫᱴᱟᱝ ᱧᱮᱞᱮᱱᱟ ᱜᱚᱢᱠᱮ, ᱡᱟᱦᱟᱸ ᱰᱟᱠ ᱠᱚ ᱮᱢᱮᱫ ᱛᱟᱦᱮᱸᱫ, ᱦᱚᱨᱤᱵᱚᱞ ᱦᱚᱨᱤ, ᱚᱱᱟ ᱤᱫᱤ ᱠᱟᱛᱮ ᱪᱮᱫ ᱵᱤᱱ ᱞᱟᱹᱭᱟ? ᱟᱪᱪᱷᱟ, ᱴᱷᱤᱠᱟ, ᱟᱹᱰᱤ ᱵᱷᱟᱹᱜᱤ ᱠᱟᱛᱷᱟ ᱠᱟᱱᱟ᱾ ᱱᱚᱣᱟ ᱟᱹᱫᱤᱢ ᱠᱚᱣᱟᱜ ᱫᱚ ᱱᱚᱣᱟ ᱟᱲᱟᱝ ᱢᱤᱫᱴᱟᱝ ᱛᱟᱦᱮᱸ ᱠᱟᱱᱟ, ᱱᱚᱣᱟ ᱨᱮᱱᱟᱜ ᱤᱛᱤᱦᱟᱥ ᱱᱟᱜᱟᱢ ᱚᱠᱚᱭᱮ ᱞᱟᱹᱭᱟ, ᱚᱠᱚᱭ ᱫᱚᱭ ᱯᱩᱨᱟᱹᱣ ᱵᱚᱱᱟ? ᱱᱚᱛᱮ ᱟᱵᱚ ᱵᱚᱱ ᱢᱮᱱᱟ ᱦᱚᱨᱤ ᱵᱚᱞ ᱦᱚᱨᱤ, ᱢᱮᱱᱠᱷᱟᱱ ᱵᱮᱝᱜᱚᱞ ᱨᱮᱜᱮ ᱢᱮᱱᱟ ᱵᱚᱞ ᱦᱚᱨᱤ ᱵᱚᱞ᱾ ᱱᱚᱣᱟ ᱫᱚ ᱚᱠᱟ ᱠᱷᱚᱱ ᱚᱰᱚᱠ ᱮᱱᱟ? ᱱᱚᱣᱟ ᱠᱷᱚᱱ ᱚᱰᱚᱠ ᱟᱠᱟᱱᱟ᱾ ᱢᱤᱫᱴᱟᱝ ᱦᱩᱨᱤᱭᱟᱱᱤᱡ ᱢᱤᱫᱴᱟᱝ ᱵᱚᱸᱜᱟᱭ ᱛᱟᱦᱮᱸ ᱠᱟᱱᱟ, ᱦᱩᱨᱤᱭᱟᱱᱤᱡ ᱢᱤᱫᱴᱟᱝ ᱦᱚᱲᱮ ᱛᱟᱦᱮᱸ ᱠᱟᱱᱟ᱾ ᱚᱱᱟ ᱡᱟᱦᱟᱸᱭ ᱠᱚᱯᱮ ᱯᱟᱲᱦᱟᱣ ᱟᱠᱟᱱᱟ, ᱚᱱᱟ ᱫᱚ ᱟᱞᱮ ᱫᱚ ᱟᱹᱰᱤ ᱯᱟᱹᱦᱤᱞ ᱞᱮ ᱯᱟᱲᱦᱟᱣ ᱟᱠᱟᱱᱟ᱾ ᱚᱱᱟ ᱨᱮᱫᱚ ᱵᱷᱚᱠᱛᱚ ᱨᱤᱱᱤᱡ ᱢᱤᱫᱴᱟᱝ ᱮ ᱛᱟᱦᱮᱸ ᱠᱟᱱᱟ, ᱟᱨ ᱦᱤᱨᱚᱬᱭᱚᱠᱚᱥᱤᱯᱩ ᱢᱤᱫᱴᱟᱝ ᱮ ᱛᱟᱦᱮᱸ ᱠᱟᱱᱟ᱾ ᱟᱫᱚᱭ ᱢᱮᱛᱟᱭ ᱠᱟᱱᱟ, "ᱮᱭ, ᱪᱮᱫ ᱮᱢ ᱢᱮᱱᱮᱫᱼᱟ ᱦᱚᱨᱤ ᱦᱚᱨᱤ?" ᱢᱮᱱᱟ, "ᱦᱚᱨᱤ ᱫᱚ ᱪᱤᱞᱤ ᱦᱩᱭᱩᱜ ᱛᱟᱢᱟᱭ?" ᱢᱮᱱᱟ, "ᱦᱚᱨᱤ ᱫᱚᱭ ᱵᱚᱸᱜᱟ ᱠᱟᱱᱟ᱾" ᱢᱮᱱᱟ, "ᱱᱚᱰᱮ ᱢᱮᱱᱟᱭᱟ ᱵᱚᱸᱜᱟ?" ᱢᱮᱱᱟ, "ᱢᱮᱱᱟᱭᱟ ᱵᱚᱸᱜᱟ᱾" ᱦᱮᱥᱮᱞ ᱠᱮᱜᱼᱟᱭ, ᱮᱠᱷᱟᱱ ᱵᱚᱸᱜᱟᱭ ᱚᱰᱚᱠ ᱞᱮᱱᱟ, ᱩᱱ ᱡᱚᱦᱚᱜ ᱠᱷᱚᱱ ᱦᱚᱨᱤ᱾ ᱟᱫᱚ ᱦᱚᱨᱤ ᱫᱚ ᱦᱚᱨ ᱵᱚᱞᱚᱱ ᱜᱮ ᱦᱚᱨᱤ, ᱟᱨ ᱢᱤᱫᱴᱟᱝ ᱩᱱᱤ ᱫᱚ ᱟᱵᱚᱭᱤᱡ ᱵᱚᱸᱜᱟ ᱫᱚᱭ ᱵᱟᱝ ᱠᱟᱱᱟ, ᱩᱱᱠᱩ ᱫᱚ ᱦᱟᱹᱱᱠᱩᱭᱤᱡ ᱠᱟᱱᱟᱭ᱾ ᱢᱮᱱᱠᱷᱟᱱ ᱱᱚᱰᱮ ᱦᱚᱨᱤ ᱫᱚ ᱵᱟᱝ ᱠᱟᱱᱟ, ᱟᱵᱚ ᱫᱚ ᱦᱤᱨᱞᱟᱹ ᱢᱟᱨᱟᱝ ᱵᱩᱨᱩ ᱦᱤᱨᱞᱟᱹ, ᱚᱱᱟ ᱫᱚ ᱥᱮᱨᱢᱟ ᱨᱮᱱᱟᱜ ᱠᱟᱱᱟ, ᱚᱠᱟ ᱴᱷᱮᱱ ᱠᱷᱚᱱ ᱡᱤᱣᱤ ᱡᱚᱱᱚᱢ ᱞᱮᱱᱟ ᱚᱸᱰᱮ ᱜᱮ ᱡᱤᱣᱤ ᱫᱚ ᱪᱟᱞᱟᱜ ᱠᱟᱱᱟ᱾ ᱤᱠᱷᱟᱹᱱ ᱚᱱᱟ ᱫᱚ ᱠᱷᱚᱞᱚᱥ ᱠᱟᱱᱟ, ᱟᱨ ᱱᱚᱣᱟ ᱠᱷᱚᱞᱚᱥ ᱫᱚ ᱚᱱᱟ ᱫᱚ ᱱᱟᱦᱟᱜ ᱞᱩᱢᱟᱹᱝ ᱴᱷᱩᱭᱟᱹᱜ ᱞᱮᱠᱟ ᱟᱹᱭᱠᱟᱹᱣ ᱢᱟ᱾ ᱡᱟᱦᱟᱸ ᱴᱷᱮᱱ ᱵᱚ ᱡᱟᱱᱟᱢ ᱟᱠᱟᱱᱟ ᱚᱸᱰᱮ ᱜᱮᱵᱚ ᱨᱩᱣᱟᱹᱲ ᱠᱟᱱᱟ᱾ ᱮᱱᱠᱷᱟᱱ ᱪᱮᱫ ᱢᱮᱱ ᱞᱮᱠᱷᱟᱱ ᱜᱟᱱᱚᱜᱼᱟ ᱟᱜᱮ? ᱦᱚᱨᱤᱵᱚᱞ ᱦᱚᱨᱤ ᱪᱮ ᱢᱟᱨᱟᱝ ᱵᱩᱨᱩ ᱦᱤᱨᱞᱟᱹ? ᱦᱮᱸ, ᱴᱷᱤᱠᱟ, ᱤᱧ ᱚᱱᱟᱧ ᱞᱟᱹᱭᱟ᱾ ᱱᱚᱣᱟ ᱨᱮᱱᱟᱜ ᱢᱮᱱ ᱫᱚ ᱱᱚᱣᱟ ᱩᱪᱤᱛ ᱠᱟᱱᱟ, ᱡᱟᱦᱟᱸ ᱡᱟᱦᱟᱸ ᱟᱵᱚ ᱫᱚ ᱱᱚᱣᱟ ᱪᱷᱩᱛ ᱨᱮ ᱢᱮᱱᱟᱜ ᱵᱚᱱᱟ, ᱟᱫᱚ ᱯᱩᱱ ᱪᱷᱩᱛᱟᱹᱞ ᱦᱚᱲ ᱠᱟᱱᱟ ᱵᱚ, ᱡᱟᱱᱟᱢ ᱪᱷᱩᱛ, ᱪᱷᱟᱹᱴᱭᱟᱹᱨ ᱪᱷᱩᱛ, ᱵᱟᱯᱞᱟ ᱪᱷᱩᱛ ᱟᱨ ᱜᱩᱡᱩᱜ ᱪᱷᱩᱛ᱾ ᱱᱚᱣᱟ ᱪᱷᱩᱛ ᱨᱮᱫᱚ ᱡᱟᱦᱟᱸᱭ ᱵᱚᱸᱜᱟ ᱵᱚ ᱵᱚᱸᱜᱟᱭ ᱠᱟᱱᱟ, ᱡᱟᱦᱟᱸ ᱵᱚ ᱟᱫ ᱞᱮᱱ ᱛᱟᱦᱮᱱ ᱚᱱᱟ ᱵᱩᱨᱩ ᱨᱮ, ᱩᱱ ᱡᱚᱦᱚᱜ ᱱᱩᱠᱩ ᱟᱹᱫᱤᱢ ᱠᱚᱠᱚ ᱵᱟᱠᱚ ᱧᱟᱢ ᱞᱮᱜᱼᱟ ᱦᱚᱨ, ᱢᱮᱱᱮᱫᱼᱟ ᱠᱚ, "ᱚᱠᱚᱭ ᱵᱩᱨᱩ ᱪᱚ ᱱᱟᱦᱟᱜ ᱱᱚᱣᱟ ᱫᱚ ᱦᱚᱨᱮ ᱮᱥᱮᱫ ᱟᱠᱟᱫᱼᱟ?" ᱟᱫᱚ ᱚᱱᱮ ᱠᱚ ᱱᱮᱦᱚᱨ ᱞᱮᱱ ᱛᱟᱦᱮᱱ, ᱢᱮᱱᱮᱫᱼᱟ ᱠᱚ, "ᱟᱢ ᱡᱩᱫᱤ ᱦᱚᱨᱮᱢ ᱧᱟᱢ ᱟᱞᱮᱭᱟ, ᱮᱱᱠᱷᱟᱱ ᱟᱸᱜᱟ ᱯᱟᱨᱥᱟᱞ ᱞᱟᱹᱜᱤᱫ ᱟᱢ ᱞᱮ ᱵᱚᱸᱜᱟ ᱟᱢᱟ᱾" ᱮᱱᱠᱷᱟᱱ ᱩᱱ ᱡᱚᱦᱚᱜ ᱫᱚ ᱢᱟᱨᱟᱝ ᱵᱩᱨᱩ, ᱵᱟᱝᱠᱷᱟᱱ ᱫᱚ ᱩᱱᱤ ᱵᱚᱸᱜᱟ ᱫᱚ ᱟᱵᱚ ᱫᱚ ᱞᱤᱴᱟᱹ᱾ ᱟᱪᱪᱷᱟ, ᱴᱷᱤᱠᱟ, ᱚᱱᱟᱧ ᱞᱟᱹᱭᱟ, ᱱᱚᱣᱟ ᱵᱟᱨᱭᱟ ᱵᱤᱱ ᱞᱟᱹᱭ ᱠᱮᱜᱼᱟ, ᱦᱚᱨᱤᱵᱚᱞ ᱦᱚᱨᱤ ᱵᱚ ᱢᱮᱱᱟ, ᱪᱮ ᱚᱱᱟ ᱱᱟᱦᱟᱜ ᱦᱤᱨᱞᱟᱹ ᱢᱟᱨᱟᱝ ᱵᱩᱨᱩ ᱵᱚ ᱢᱮᱱᱟ᱾ ᱦᱤᱨᱞᱟᱹ ᱫᱚ ᱱᱚᱣᱟ ᱡᱤᱣᱤ ᱦᱚᱲᱢᱚ ᱫᱚ ᱚᱱᱟ ᱦᱟᱸᱰᱮ ᱱᱟᱦᱟᱜ ᱡᱟᱦᱟᱱᱟᱜ ᱠᱟᱱᱟ ᱥᱮᱨᱢᱟ ᱠᱷᱚᱱ᱾ ᱟᱫᱚ ᱚᱱᱟ ᱫᱚ ᱜᱟᱫᱟ ᱥᱮᱨᱮᱧ ᱛᱮ ᱱᱟᱦᱟᱜ ᱤᱧ ᱨᱚᱜᱽᱲᱟᱣ ᱜᱚᱫ ᱞᱮᱠᱟᱧ ᱵᱩᱡᱷᱟᱹᱣᱮᱫᱼᱟ, ᱦᱮᱸ ᱥᱮ ᱵᱟᱝᱟ? ᱚᱱᱟ ᱨᱚᱜᱽᱲᱟ ᱫᱚ ᱱᱚᱣᱟ ᱠᱟᱱᱟ, ᱡᱤᱣᱤ ᱛᱤᱧ ᱢᱤᱫᱴᱟᱝ ᱦᱟᱱᱛᱮ ᱜᱟᱹᱲᱤ ᱤᱧ ᱞᱟᱜᱟ ᱡᱚᱜᱟ ᱱᱟᱦᱟᱜ᱾ ᱦᱟᱸᱥ ᱦᱟᱸᱥᱞᱤ ᱯᱤᱞᱪᱩ ᱞᱮᱠᱤᱱ ᱜᱟᱬᱟ, ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ, ᱩᱱᱠᱤᱱ ᱫᱚ ᱚᱱᱠᱟ ᱠᱤᱱ ᱛᱟᱦᱮᱸ ᱠᱟᱱᱟ, ᱢᱮᱱᱠᱷᱟᱱ ᱜᱚᱡ ᱫᱚ ᱵᱟᱹᱠᱤᱱ ᱵᱟᱲᱟᱭ ᱞᱮᱫ ᱛᱟᱦᱮᱸᱫ ᱩᱱᱠᱤᱱ ᱫᱚ᱾ ᱜᱚᱡ ᱵᱟᱹᱠᱤᱱ ᱵᱟᱲᱟᱭ ᱞᱮᱫ ᱠᱷᱟᱱ ᱚᱠᱟ ᱞᱮᱠᱟ ᱫᱚ ᱜᱚᱡ ᱦᱩᱭᱩᱜᱼᱟ, ᱚᱠᱟ ᱞᱮᱠᱟ ᱫᱚ ᱵᱟᱝ ᱦᱩᱭᱩᱜᱼᱟ, ᱵᱟᱹᱠᱤᱱ ᱵᱟᱲᱟᱭ ᱞᱮᱫᱼᱟ᱾ ᱮᱱᱠᱷᱟᱱ ᱦᱚᱱ ᱜᱟᱬᱟ ᱢᱟᱠᱤᱱ ᱵᱮᱱᱟᱣ ᱠᱮᱫ ᱠᱚᱣᱟ ᱮᱭᱟᱭ ᱠᱩᱲᱤ ᱮᱭᱟᱭ ᱠᱚᱲᱟ᱾ ᱤᱱᱟᱹ ᱛᱟᱭᱚᱢ ᱨᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱜᱚᱡ ᱮᱱᱟ᱾ ᱦᱚᱯᱚᱱ ᱠᱚᱠᱚ ᱦᱚᱨᱚᱵᱚᱨᱚ ᱪᱟᱵᱟᱭᱮᱱᱟ, ᱪᱮᱫ ᱫᱚ ᱪᱤᱠᱟᱹᱜᱼᱟ, ᱪᱮᱫ ᱫᱚ ᱵᱟᱝ ᱪᱤᱠᱟᱹᱜᱼᱟ, ᱱᱚᱣᱟ ᱫᱚ ᱪᱮᱫᱟᱜ ᱵᱟᱭᱠᱤᱱ ᱨᱚᱲ ᱠᱟᱱᱟ? ᱡᱤᱣᱤ ᱫᱚ ᱪᱟᱞᱟᱣᱮᱱᱟ ᱥᱮᱨᱢᱟ ᱫᱤᱥᱚᱢ, ᱥᱮᱨᱢᱟ ᱫᱤᱥᱚᱢ ᱪᱟᱞᱟᱣᱮᱱ ᱠᱷᱟᱱ ᱚᱸᱰᱮ ᱚᱱᱟ ᱢᱟ ᱚᱸᱰᱮ ᱵᱟᱠᱚ ᱨᱚᱲ ᱫᱟᱲᱮᱭᱟᱜ ᱠᱟᱱ, ᱪᱮᱫ ᱪᱤᱠᱟᱹ ᱦᱩᱭᱩᱜᱼᱟ ᱱᱚᱣᱟ ᱫᱚ? ᱤᱱᱟᱹ ᱠᱷᱟᱱ ᱩᱱᱠᱤᱱ ᱡᱤᱣᱤ ᱫᱚᱭ ᱵᱷᱮᱡᱟ ᱨᱩᱣᱟᱹᱲ ᱞᱮᱫ ᱠᱤᱱᱟ᱾ ᱚᱱᱟ ᱫᱚ, ᱛᱟᱦᱟᱨᱮ ᱛᱟᱭᱱᱟ ᱟᱱᱟ ᱛᱟᱨ ᱟᱱᱟ, ᱛᱟᱦᱟᱨᱮ ᱛᱟᱭᱱᱟ ᱟᱱᱟ ᱡᱮ ᱦᱚ, ᱛᱟᱦᱟᱨᱮ ᱛᱟᱭᱱᱟ ᱟᱱᱟ ᱡᱮ᱾ ᱠᱤᱱ ᱫᱩ ᱨᱩᱣᱟᱹᱲ ᱵᱤᱱ, ᱡᱤᱣᱤ ᱛᱤᱧ ᱠᱤᱱ ᱫᱩ ᱪᱷᱟᱯᱤᱞ ᱵᱤᱱ᱾ ᱛᱟᱭᱚᱢ ᱫᱟᱨᱟᱢ ᱦᱚᱨ ᱫᱚ ᱱᱚᱝᱠᱟ, ᱦᱚᱨ ᱫᱚ ᱱᱚᱝᱠᱟ, ᱰᱟᱦᱟᱨ ᱱᱚᱝᱠᱟ ᱦᱳ᱾ ᱮᱱᱠᱷᱟᱱ ᱚᱱᱟ ᱡᱤᱣᱤ ᱫᱚ ᱚᱱᱟ ᱵᱷᱮᱡᱟ ᱨᱩᱣᱟᱹᱲᱮᱱᱟ ᱥᱮᱨᱢᱟ ᱫᱤᱥᱚᱢ ᱛᱮ᱾ ᱩᱱᱠᱤᱱ ᱚᱠᱟ ᱠᱤᱱ ᱠᱩᱴᱵᱩᱨ ᱞᱮᱱ ᱛᱟᱦᱮᱸᱫ, ᱩᱱᱠᱤᱱ ᱠᱤᱱ ᱡᱤᱣᱤᱫ ᱮᱱᱟ᱾ ᱟᱨ ᱩᱱ ᱡᱚᱦᱚᱜ ᱠᱤᱱ ᱞᱟᱹᱭ ᱠᱮᱜᱼᱟ, ᱱᱚᱣᱟ ᱫᱚ ᱦᱚᱲᱢᱚ ᱨᱮᱱᱟᱜ ᱪᱚᱠᱟᱜ ᱠᱟᱱᱟ, ᱱᱚᱣᱟ ᱫᱚ ᱢᱟᱹᱱᱟᱜ ᱯᱮ ᱟᱨ ᱱᱚᱣᱟ ᱫᱚ ᱵᱟᱭᱮ ᱠᱟᱜ ᱯᱮ, ᱟᱨ ᱟᱯᱮ ᱫᱚ ᱩᱢ ᱱᱟᱲᱠᱟᱜ ᱯᱮ ᱟᱨ ᱱᱟᱯᱟᱭ ᱨᱮᱯᱮ ᱛᱟᱦᱮᱱᱟ᱾ ᱚᱱᱟ ᱠᱷᱟᱹᱛᱤᱨ ᱟᱵᱚ ᱫᱚ ᱱᱚᱣᱟ ᱚᱠᱟ ᱵᱚ ᱢᱮᱱᱮᱫ ᱫᱚ ᱦᱚᱨᱤ ᱵᱚᱞᱚ ᱦᱚᱨᱤ, ᱦᱚᱨᱤ ᱵᱚᱞᱚ ᱦᱚᱨᱤ ᱫᱚ ᱵᱟᱝ ᱠᱟᱱᱟ, ᱚᱱᱟ ᱫᱚ ᱦᱚᱨ ᱵᱚᱞᱚ ᱠᱟᱱᱟ᱾ ᱚᱱᱟ ᱫᱚ ᱦᱚᱨᱤ ᱵᱚᱞᱚ ᱦᱚᱨᱤ ᱫᱚ ᱦᱚᱨ ᱵᱚᱞᱚ ᱠᱟᱱᱟ᱾ ᱩᱱᱤ ᱵᱚᱸᱜᱟ ᱟᱵᱚᱭᱤᱡ ᱮ ᱵᱟᱝ ᱠᱟᱱᱟ, ᱩᱱᱤ ᱫᱚ ᱩᱱᱠᱩᱭᱤᱡ ᱵᱚᱸᱜᱟ ᱠᱟᱱᱟᱭ᱾ ᱩᱱᱤ ᱴᱷᱮᱱ ᱟᱞᱚᱵᱤᱱ ᱦᱤᱨᱞᱟᱹᱭᱮᱭᱟ᱾ ᱱᱚᱣᱟ ᱡᱤᱣᱤ ᱟᱞᱚᱵᱤᱱ ᱦᱤᱨᱞᱟᱹᱭᱟ᱾ ᱦᱟᱱᱟ ᱡᱟᱦᱟᱸ ᱵᱚ ᱤᱛᱩᱫ ᱥᱤᱸᱫᱩᱨᱚᱜ ᱠᱟᱱᱟ, ᱟᱞᱚᱵᱤᱱ ᱦᱤᱨᱞᱟᱹᱭᱟ᱾ ᱦᱤᱨᱞᱟᱹᱭ ᱵᱤᱱ ᱢᱟᱨᱟᱝ ᱵᱩᱨᱩ ᱴᱷᱮᱱ, ᱦᱤᱨᱞᱟᱹᱭ ᱵᱤᱱ᱾ ᱩᱱᱤ ᱠᱟᱱᱟᱭ ᱟᱵᱚᱭᱤᱡ ᱫᱚ ᱥᱤᱥᱤᱨᱡᱟᱹᱣᱤᱡ ᱠᱟᱱᱟᱭ᱾ ᱮᱛᱚᱢ ᱠᱚᱧᱮ ᱥᱟᱢᱟᱝ ᱯᱟᱪᱮ ᱱᱚᱣᱟ ᱨᱮᱜᱮ ᱢᱮᱱᱟᱭᱟ᱾ ᱟᱨ ᱩᱱᱠᱤᱱ ᱦᱟᱸᱥ ᱦᱟᱸᱥᱞᱤ ᱦᱚᱸ ᱱᱚᱰᱮ ᱜᱮ ᱢᱮᱱᱟᱜ ᱠᱤᱱᱟ, ᱵᱟᱹᱠᱤᱱ ᱧᱮᱞᱚᱜ ᱠᱟᱱᱟ, ᱩᱱᱠᱤᱱ ᱱᱚᱣᱟ ᱦᱚᱲᱢᱚ ᱨᱮᱜᱮ ᱢᱮᱱᱟᱜ ᱠᱤᱱᱟ᱾ ᱟᱫᱚ ᱴᱷᱤᱠᱟ ᱵᱟᱹᱵᱩ, ᱟᱨ ᱪᱮᱫ ᱯᱮ ᱠᱷᱚᱡᱚᱜ ᱠᱟᱱᱟ? ᱢᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱥᱟᱢᱥᱩᱱᱫᱚᱨ ᱢᱩᱨᱢᱩ᱾ ᱟᱹᱞᱤᱧ ᱫᱚ ᱠᱷᱩᱱᱴᱟᱹ ᱵᱞᱚᱠ, ᱞᱚᱠᱷᱱᱟᱥᱤ ᱡᱤᱯᱤ᱾ ᱟᱫᱚ ᱱᱚᱣᱟ ᱜᱷᱟᱴ ᱨᱮ ᱫᱤᱨᱜᱷᱚ 7 ᱵᱚᱨᱥᱚ ᱠᱟᱹᱢᱤ ᱯᱚᱨᱮ ᱡᱟᱦᱟᱸ ᱛᱤᱱᱟᱹᱜ ᱱᱚᱣᱟ ᱜᱷᱟᱴ ᱨᱮ ᱡᱟᱹᱛᱨᱤ ᱵᱚᱭᱦᱟ ᱠᱚᱠᱚ ᱟᱬᱜᱚᱱ ᱠᱟᱱᱟ, ᱛᱚ ᱛᱮᱦᱮᱧ ᱟᱵᱚ ᱱᱚᱣᱟ ᱡᱟᱹᱛᱨᱤ ᱜᱷᱟᱴ ᱨᱮ ᱡᱟᱦᱟᱸ ᱧᱮᱞᱚᱜ ᱠᱟᱱᱟ, ᱥᱚᱨᱠᱟᱨ ᱯᱟᱦᱴᱟ ᱠᱷᱚᱱ ᱡᱟᱦᱟᱸ ᱛᱤᱱᱟᱹᱜ ᱜᱮ ᱚᱱᱩᱫᱟᱱ ᱮ ᱮᱢᱮᱜᱼᱟ, ᱛᱚ ᱟᱵᱚᱨᱮᱱ ᱱᱚᱰᱮ ᱡᱟᱦᱟᱸ ᱚᱨᱜᱟᱱᱟᱭᱡᱟᱨ ᱢᱮᱱᱟᱜ ᱠᱚᱣᱟ, ᱡᱮᱦᱮᱛᱩ ᱟᱹᱞᱤᱧ ᱱᱚᱣᱟ ᱵᱷᱚᱞᱮᱱᱴᱤᱭᱟᱨ ᱞᱤᱧ ᱥᱟᱵ ᱟᱠᱟᱫᱼᱟ, ᱱᱚᱣᱟ ᱠᱷᱟᱹᱛᱤᱨ ᱡᱮᱢᱚᱱ ᱦᱚᱲ ᱠᱚ ᱥᱟᱞᱟᱜ ᱥᱟᱹᱜᱟᱹᱭ ᱛᱟᱦᱮᱱ ᱫᱚᱨᱠᱟᱨ, ᱥᱟᱹᱜᱟᱹᱭᱚᱜ ᱠᱷᱟᱹᱛᱤᱨ ᱟᱹᱞᱤᱧ ᱫᱚ ᱵᱷᱚᱞᱮᱱᱴᱤᱭᱟᱨ ᱞᱤᱧ ᱥᱟᱵ ᱟᱠᱟᱫᱼᱟ᱾ ᱟᱨ ᱱᱚᱣᱟ ᱥᱚᱝᱜᱚᱴᱷᱚᱱ ᱵᱷᱤᱛᱤᱨ ᱨᱮ ᱩᱱᱟᱹᱝ ᱦᱚᱸ ᱵᱟᱹᱱᱩᱜ ᱟᱠᱟᱫ ᱞᱤᱧᱟᱹ᱾ ᱛᱚ ᱮᱱ ᱨᱮᱦᱚᱸ, ᱛᱚ ᱚᱠᱟ ᱡᱮ 2005 ᱥᱟᱞ ᱠᱷᱚᱱᱟᱜ ᱠᱟᱹᱢᱤ ᱛᱟᱦᱮᱸ ᱠᱟᱱᱟ, ᱠᱟᱹᱢᱤᱭᱮᱫ ᱛᱟᱦᱮᱸᱫ ᱞᱤᱧ, 5 ᱥᱮᱨᱢᱟ ᱞᱤᱧ ᱠᱟᱹᱢᱤ ᱞᱮᱜᱼᱟ᱾ ᱩᱱ ᱡᱚᱠᱷᱟ ᱟᱹᱰᱤ ᱵᱷᱟᱹᱜᱤ ᱱᱟᱯᱟᱭ ᱪᱟᱞᱟᱜ ᱠᱟᱱ ᱛᱟᱦᱮᱸᱫ᱾ ᱱᱤᱛᱚᱜ ᱡᱟᱦᱟᱸ ᱞᱮᱠᱟ ᱟᱵᱚᱨᱮᱱ ᱦᱚᱲ ᱠᱚ ᱱᱚᱰᱮ ᱚᱨᱜᱟᱱᱟᱭᱡᱟᱨ ᱦᱚᱲ ᱠᱚᱠᱚ ᱠᱟᱹᱢᱤ ᱠᱟᱱᱟ, ᱟᱹᱰᱤᱜᱟᱱ ᱵᱟᱝ ᱦᱩᱭᱩᱜ ᱠᱟᱱᱟ᱾ ᱟᱨ ᱱᱚᱣᱟ ᱪᱮᱱᱮᱞ ᱢᱟᱫᱽᱫᱷᱚᱢ ᱛᱮ ᱥᱟᱱᱟᱢ ᱵᱚᱭᱦᱟ ᱠᱚᱧ ᱱᱮᱦᱚᱨ ᱯᱮᱭᱟ, ᱛᱮᱦᱮᱧ ᱟᱵᱚ ᱡᱟᱹᱛᱨᱤ ᱵᱚᱭᱦᱟ ᱠᱚᱵᱚᱱ ᱟᱬᱜᱚᱱ ᱠᱟᱱᱟ, ᱠᱟᱹᱴᱤᱡ ᱵᱚᱱ ᱩᱭᱦᱟᱹᱨᱟ᱾ ᱛᱮᱦᱮᱧ ᱟᱫᱚ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱝ ᱱᱚᱣᱟ ᱱᱟᱹᱭ ᱜᱷᱟᱴ ᱨᱮ ᱵᱚᱪᱷᱚᱨ ᱟᱵᱚ ᱠᱚᱵᱚᱱ ᱜᱚᱡ ᱞᱮᱱᱠᱷᱟᱱ, ᱜᱚᱡ ᱵᱩᱨᱩ ᱞᱮᱱᱠᱷᱟᱱ ᱱᱚᱣᱟ ᱜᱷᱟᱴ ᱜᱮᱵᱚᱱ ᱦᱤᱡᱩᱜᱼᱟ, ᱱᱚᱣᱟ ᱞᱟᱹᱜᱤᱫ ᱠᱟᱹᱴᱤᱡ ᱵᱚᱱ ᱪᱤᱱᱛᱟᱹᱭᱟ᱾ ᱟᱨ ᱢᱤᱫᱴᱟᱝ ᱠᱟᱹᱢᱤ ᱦᱚᱨᱟ ᱥᱟᱵ ᱟᱠᱟᱱᱟ, ᱤᱧ ᱦᱟᱸᱜ ᱯᱮ ᱴᱷᱤᱠᱟᱹᱧ ᱜᱮᱭᱟ ᱟᱨ ᱵᱟᱰᱟᱭ ᱫᱟᱲᱮᱭᱟᱹᱧ ᱜᱮᱭᱟ ᱯᱮ ᱦᱟᱸᱜ, ᱚᱱᱟ ᱠᱟᱹᱢᱤ ᱦᱚᱨᱟ ᱪᱮᱫ ᱠᱟᱱᱟ ᱟᱨ ᱠᱟᱹᱢᱤᱭᱟᱵᱚᱱ᱾ ᱛᱮᱦᱮᱧ ᱱᱩᱠᱩ ᱡᱟᱹᱛᱨᱤ ᱵᱚᱭᱦᱟ ᱠᱚ ᱱᱮᱦᱚᱨ, ᱤᱧ ᱯᱟᱦᱴᱟ ᱠᱷᱚᱱᱤᱧ ᱱᱮᱦᱚᱨᱟ ᱢᱟᱨᱟᱝ ᱵᱩᱨᱩ ᱴᱷᱮᱱ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱴᱷᱮᱱᱤᱧ ᱱᱮᱦᱚᱨᱟ, ᱥᱟᱨ ᱠᱚ ᱥᱟᱹᱜᱩᱱ ᱠᱚᱜ ᱛᱟᱠᱚ ᱢᱟ, ᱟᱠᱚᱣᱟᱜ ᱦᱤᱡᱩᱜ ᱥᱮᱱᱚᱜ ᱦᱚᱨ ᱰᱟᱦᱟᱨ, ᱢᱮᱬᱦᱮᱫ ᱛᱤ ᱢᱮᱬᱦᱮᱫ ᱡᱟᱸᱜᱟ ᱠᱚ ᱦᱤᱡᱩᱜ ᱟᱠᱚ, ᱥᱮᱱᱚᱜ ᱨᱩᱣᱟᱹᱲᱚᱜ ᱢᱟᱠᱚ᱾ ᱢᱟ ᱛᱚᱵᱮ, ᱛᱮᱦᱮᱧᱟᱜ ᱱᱚᱣᱟ ᱵᱟᱨᱤᱯᱚᱫᱟ ᱨᱮᱱᱟᱝ ᱥᱳᱱᱟᱢᱟᱦᱤ ᱵᱟᱹᱨᱱᱤᱜᱷᱟᱴ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾